ᱤᱧᱟᱹᱜ ᱫᱚ ᱪᱮᱫ ᱦᱚᱸ ᱵᱟᱝ ᱦᱩᱭ ᱠᱟᱱ ᱛᱤᱧᱟᱹ ᱟᱨ ᱦᱟᱯᱮᱱ ᱫᱤᱱ ᱨᱮᱦᱚᱸ ᱡᱟᱹᱱᱤᱡ ᱪᱚ ᱪᱮᱫ ᱦᱚᱸ ᱵᱟᱝ ᱦᱩᱭᱩᱜ ᱛᱤᱧᱟᱹ᱾ ᱚᱱᱟᱛᱮ ᱱᱮᱥ ᱦᱚᱸ ᱵᱷᱳᱴ ᱮᱢ ᱵᱟᱹᱧ ᱥᱮᱱᱚᱜᱼᱟ᱾ ᱤᱧ ᱫᱚ ᱯᱨᱟᱭᱵᱷᱮᱴ ᱡᱚᱵ ᱤᱧ ᱠᱚᱨᱟᱣ ᱫᱟ᱾ ᱢᱟᱱᱛᱷᱞᱤ 50,000 ᱴᱟᱠᱟ ᱥᱮᱞᱟᱨᱤᱧ ᱧᱟᱢ ᱫᱟ᱾ ᱵᱷᱳᱴ ᱵᱟᱹᱧ ᱮᱢ ᱨᱮᱦᱚᱸ ᱪᱟᱹᱠᱨᱤ ᱛᱟᱦᱮᱱ ᱛᱤᱧ ᱜᱮᱭᱟ᱾ ᱱᱚᱝᱠᱟᱱ ᱵᱷᱩᱞ ᱵᱷᱟᱞ ᱪᱤᱱᱛᱟᱹ ᱵᱷᱟᱵᱽᱱᱟᱭ ᱜᱮᱭᱟᱵᱚᱱ ᱟᱹᱰᱤ ᱦᱚᱲ ᱜᱮ᱾ ᱫᱮᱞᱟ ᱜᱟᱛᱮ ᱠᱚ, ᱛᱮᱦᱮᱧ ᱫᱚ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱡᱚᱝ ᱜᱮ ᱟᱢᱟᱜ ᱤᱧᱟᱹᱜ ᱢᱤᱫᱴᱟᱝ ᱵᱷᱳᱴ ᱛᱤᱱᱟᱹᱜ ᱤᱢᱯᱚᱨᱴᱮᱱᱴ ᱜᱮᱭᱟ᱾ ᱥᱟᱶᱛᱮ ᱱᱚᱣᱟ ᱦᱚᱸᱵᱚᱱ ᱵᱟᱰᱟᱭ ᱡᱚᱝ ᱜᱮ, ᱟᱯᱮ ᱡᱩᱫᱤ ᱵᱷᱳᱴ ᱮᱢ ᱵᱟᱝ ᱯᱮ ᱪᱟᱞᱟᱜᱼᱟ, ᱩᱱ ᱫᱚ ᱪᱮᱫ ᱦᱩᱭ ᱫᱟᱲᱮᱭᱟᱜᱼᱟ? ᱵᱷᱟᱨᱚᱛ ᱫᱤᱥᱚᱢ ᱨᱮᱱ ᱥᱟᱱᱟᱢ ᱱᱟᱜᱟᱨᱤᱭᱟᱹ ᱠᱚ ᱵᱟᱰᱟᱭ ᱟᱠᱟᱫ ᱛᱟᱵᱚᱱᱟᱯᱮ ᱡᱮ ᱦᱤᱡᱩᱜ ᱟᱠᱟᱱ 19th April 2024 ᱦᱤᱞᱳᱜ ᱠᱷᱚᱱ ᱞᱳᱠᱥᱚᱵᱷᱟ ᱤᱞᱮᱠᱥᱚᱱ ᱮᱛᱚᱦᱚᱵᱚᱜ ᱠᱟᱱᱟ ᱟᱨ ᱱᱚᱣᱟ ᱫᱚ 1st ᱡᱩᱱ 2024 ᱫᱷᱟᱹᱵᱤᱡ ᱦᱩᱭᱩᱜᱼᱟ᱾ ᱵᱷᱮᱜᱟᱨ ᱵᱷᱮᱜᱟᱨ ᱯᱚᱱᱚᱛ ᱨᱮ ᱵᱷᱮᱜᱟᱨ ᱵᱷᱮᱜᱟᱨ ᱰᱮᱴ ᱨᱮ ᱤᱞᱮᱠᱥᱚᱱ ᱠᱚᱢᱤᱥᱚᱱ ᱵᱷᱳᱴ ᱠᱚ ᱠᱚᱱᱰᱟᱠᱴ ᱦᱚᱪᱚᱭᱟ᱾ ᱯᱩᱨᱟᱹ ᱥᱤᱧᱚᱛ ᱫᱤᱥᱚᱢ ᱨᱮ ᱴᱳᱴᱟᱞ 543 ᱜᱚᱴᱟᱝ ᱥᱤᱴᱥ ᱢᱮᱱᱟᱜ ᱟᱠᱟᱫᱟ᱾ ᱱᱚᱣᱟ ᱫᱚ 18th ᱟᱱᱟᱝ ᱞᱳᱠᱥᱚᱵᱷᱟ ᱤᱞᱮᱠᱥᱚᱱ ᱦᱩᱭᱩᱜ ᱞᱟᱹᱜᱤᱫᱚᱜ ᱠᱟᱱᱟ᱾ ᱥᱟᱶᱛᱮ ᱱᱚᱣᱟ ᱤᱞᱮᱠᱥᱚᱱ ᱨᱮᱜᱮ ᱫᱤᱥᱚᱢ ᱨᱮᱱ ᱯᱨᱟᱭᱤᱢ ᱢᱤᱱᱤᱥᱴᱟᱨ ᱥᱮ ᱯᱨᱚᱫᱷᱟᱱ ᱢᱚᱱᱛᱨᱤ ᱦᱚᱸᱭ ᱵᱟᱪᱷᱟᱣᱟᱭ, ᱡᱟᱦᱟᱸᱭ ᱫᱚ ᱫᱤᱥᱚᱢ ᱞᱟᱹᱜᱤᱫ ᱟᱹᱰᱤ ᱤᱢᱯᱚᱨᱴᱮᱱᱴ ᱯᱟᱨᱥᱚᱱ ᱠᱟᱱᱟᱭ᱾ ᱢᱤᱫ ᱠᱟᱛᱷᱟ ᱛᱮᱧ ᱞᱟᱹᱭ ᱞᱮᱱᱠᱷᱟᱱ, ᱱᱚᱣᱟ ᱤᱞᱮᱠᱥᱚᱱ ᱨᱮᱜᱮ ᱵᱷᱟᱨᱚᱛ ᱫᱤᱥᱚᱢ ᱨᱮᱱᱟᱜ ᱱᱮᱠᱥᱴ 5 ᱤᱭᱟᱨᱥ ᱯᱷᱤᱭᱩᱪᱟᱨ ᱪᱮᱫ ᱠᱟᱱᱟ, ᱚᱱᱟ ᱱᱤᱨᱫᱷᱟᱨᱚᱱᱚᱜᱼᱟ᱾ ᱢᱮᱱᱮᱫ ᱫᱚ ᱮᱰᱩᱠᱮᱥᱚᱱ, ᱤᱠᱳᱱᱚᱢᱤ, ᱦᱮᱞᱛᱷ, ᱪᱟᱹᱠᱨᱤ ᱵᱟᱹᱠᱨᱤ, ᱵᱮᱵᱽᱥᱟ ᱵᱟᱹᱱᱤᱡᱽᱡᱚ, ᱮᱜᱽᱨᱤᱠᱟᱞᱪᱟᱨ ᱮᱱᱰ ᱰᱮᱢᱳᱠᱨᱮᱥᱤ ᱮᱢᱟᱱ ᱠᱚᱨᱮᱱᱟᱜ ᱵᱷᱚᱵᱤᱥᱥᱚᱛ ᱛᱮᱭᱟᱨᱚᱜᱼᱟ᱾ ᱟᱯᱚᱱ ᱟᱹᱯᱤᱱ ᱞᱳᱠᱥᱚᱵᱷᱟ ᱴᱚᱴᱷᱟ ᱨᱮ ᱱᱟᱱᱟ ᱦᱩᱱᱟᱹᱨ ᱯᱟᱨᱴᱤ ᱠᱷᱚᱱ ᱠᱮᱱᱰᱤᱰᱮᱴᱥ ᱠᱚ ᱛᱤᱸᱜᱩ ᱟᱠᱟᱫ ᱠᱚᱣᱟ᱾ ᱟᱢ ᱤᱧ ᱞᱮᱠᱟᱱ ᱵᱷᱳᱴᱟᱨ ᱱᱩᱠᱩ ᱠᱮᱱᱰᱤᱰᱮᱴᱥ ᱠᱚ ᱢᱩᱫᱽᱨᱮ ᱡᱟᱦᱟᱸᱭ ᱜᱮ ᱡᱟᱹᱥᱛᱤ ᱦᱚᱲ ᱵᱷᱳᱴ ᱵᱚᱱ ᱮᱢᱟᱭᱟ, ᱩᱱᱤᱜᱮ ᱞᱳᱠᱥᱚᱵᱷᱟ ᱨᱮᱱ ᱢᱮᱢᱵᱟᱨ, ᱢᱮᱱᱫᱚ ᱮᱢᱯᱤ ᱞᱮᱠᱟᱛᱮ 5 ᱥᱮᱨᱢᱟᱭ ᱥᱟᱥᱚᱱ ᱵᱚᱱᱟ᱾ ᱡᱷᱚᱛᱚ ᱫᱤᱥᱚᱢ ᱨᱮᱜᱮ ᱟᱹᱱ ᱟᱹᱨᱤ ᱢᱮᱱᱟᱜ ᱟᱠᱟᱫᱟ, ᱚᱱᱟᱛᱮ ᱟᱵᱚᱣᱟᱜ ᱫᱤᱥᱚᱢ ᱨᱮᱦᱚᱸ ᱢᱮᱱᱟᱜ ᱟᱠᱟᱫᱟ᱾ ᱱᱚᱣᱟ ᱟᱹᱱ ᱟᱹᱨᱤ ᱠᱚ ᱢᱟᱱᱟᱣ ᱵᱟᱛᱟᱣ ᱠᱟᱛᱮ ᱜᱮ ᱛᱟᱦᱮᱱ ᱦᱩᱭᱩᱜ ᱛᱟᱵᱚᱱᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱞᱚᱥ ᱠᱚᱫᱚ ᱫᱤᱥᱚᱢ ᱨᱮᱱ ᱮᱢᱯᱤ, ᱮᱢᱮᱞᱮ ᱠᱚᱠᱚ ᱵᱮᱱᱟᱣᱟ, ᱡᱮᱞᱮᱠᱟ CAA bill, GST bill, appropriation bill, finance bill ᱮᱢᱟᱱ ᱠᱚ᱾ ᱟᱢ ᱤᱧ ᱞᱮᱠᱟᱱ ᱱᱚᱨᱢᱟᱞ ᱦᱚᱲ ᱠᱚᱫᱚ ᱟᱹᱭᱤᱱ ᱵᱮᱱᱟᱣ ᱨᱮᱱᱟᱜ ᱨᱟᱭᱤᱴᱥ ᱵᱟᱹᱱᱩᱜ ᱛᱟᱵᱚᱱᱟ᱾ ᱰᱮᱢᱳᱠᱨᱮᱴᱤᱠ ᱫᱤᱥᱚᱢ ᱨᱮᱫᱚ ᱫᱤᱥᱚᱢ ᱠᱚᱱᱴᱨᱳᱞ ᱞᱟᱹᱜᱤᱫ ᱫᱤᱥᱚᱢ ᱨᱮᱱ ᱟᱢ ᱡᱚᱱᱚᱛᱟ ᱠᱚ ᱵᱷᱳᱴ ᱮᱢ ᱠᱟᱛᱮ ᱢᱤᱫ ᱦᱚᱲᱟᱜ ᱛᱤᱨᱮ ᱫᱟᱭᱤᱛᱛᱚ ᱵᱚᱱ ᱞᱟᱫᱮᱭᱟᱭᱟ, ᱡᱟᱦᱟᱸᱭᱟᱜ ᱠᱟᱹᱢᱤ ᱫᱚ ᱦᱩᱭᱩᱜ ᱠᱟᱱᱟ ᱫᱤᱥᱚᱢ ᱨᱮᱱ ᱦᱚᱲ ᱴᱷᱮᱱ ᱠᱷᱚᱱ ᱴᱮᱠᱥ ᱠᱟᱞᱮᱠᱥᱚᱱ ᱠᱟᱛᱮ ᱫᱤᱥᱚᱢ ᱨᱮ ᱢᱮᱱᱟᱜ ᱟᱠᱟᱫ ᱥᱟᱱᱟᱢ ᱰᱤᱯᱟᱨᱴᱢᱮᱱᱴ ᱨᱮᱱᱟᱜ ᱤᱱᱯᱷᱨᱟᱥᱴᱨᱟᱠᱪᱟᱨ ᱰᱮᱵᱷᱞᱚᱯᱢᱮᱱᱴ ᱤᱫᱤ ᱠᱟᱛᱮ ᱮ ᱠᱟᱹᱢᱤᱭᱟ᱾ ᱡᱟᱦᱟᱸ ᱞᱮᱠᱟ ᱟᱵᱚ ᱚᱲᱟᱜ ᱨᱮᱱ ᱦᱮᱰ, ᱟᱭᱳ ᱟᱨ ᱵᱟᱝᱠᱷᱟᱱ ᱵᱟᱵᱟ, ᱡᱟᱦᱟᱸᱭ ᱜᱮ ᱢᱤᱫ ᱦᱚᱲᱟᱜ ᱛᱤᱨᱮ ᱯᱟᱣᱟᱨ ᱥᱟᱶᱛᱮ ᱨᱮᱥᱯᱚᱱᱥᱤᱵᱤᱞᱤᱴᱤ ᱛᱟᱦᱮᱱᱟ, ᱡᱟᱦᱟᱸᱭ ᱫᱚ ᱯᱩᱨᱟᱹ ᱜᱷᱟᱨᱚᱸᱡᱽ ᱪᱟᱞᱟᱣᱟᱭ᱾ ᱥᱮᱢ ᱚᱱᱠᱟ ᱜᱮ ᱫᱤᱥᱚᱢ ᱪᱟᱞᱟᱣ ᱞᱟᱹᱜᱤᱫ ᱦᱚᱸ ᱟᱵᱚ ᱠᱚ ᱢᱩᱫᱽᱨᱮ ᱢᱚᱱᱛᱨᱤ ᱵᱚᱱ ᱵᱟᱪᱷᱟᱣ ᱠᱚᱣᱟ ᱵᱷᱳᱴ ᱮᱢ ᱠᱟᱛᱮ᱾ ᱜᱟᱛᱮ ᱠᱚ, ᱟᱵᱚ ᱥᱟᱱᱟᱢ ᱦᱚᱲ ᱜᱮᱵᱚᱱ ᱧᱮᱞ ᱧᱟᱢ ᱮᱫᱟ, ᱠᱤᱪᱷᱩ ᱠᱤᱪᱷᱩ ᱱᱟᱣᱟ ᱵᱤᱞ ᱯᱟᱥ ᱛᱟᱭᱚᱢ ᱠᱷᱚᱱ ᱜᱮ ᱟᱹᱰᱤ ᱦᱚᱲ ᱚᱱᱟ ᱞᱚ ᱵᱟᱝ ᱠᱚ ᱥᱟᱯᱳᱨᱴ ᱜᱮᱭᱟ, ᱥᱮ ᱩᱱᱠᱩ ᱠᱚᱣᱟᱜ ᱮᱜᱮᱱᱥᱴ ᱨᱮ ᱪᱟᱞᱟᱜ ᱠᱷᱟᱹᱛᱤᱨ ᱫᱤᱱᱮᱨ ᱯᱚᱨ ᱫᱤᱱ ᱰᱟᱦᱟᱨ ᱨᱮ ᱟᱬᱜᱚ ᱠᱟᱛᱮ ᱠᱚ ᱯᱨᱚᱴᱮᱥᱴ ᱜᱮᱭᱟ᱾ ᱡᱮᱞᱮᱠᱟ ᱢᱮᱫ ᱥᱟᱢᱟᱝ ᱨᱮᱵᱚᱱ ᱧᱮᱞ ᱧᱟᱢ ᱠᱮᱫᱟ ᱯᱷᱟᱨᱢᱟᱨ ᱠᱚᱣᱟᱜ ᱯᱨᱚᱴᱮᱥᱴ ᱟᱨ CAA against ᱨᱮ ᱨᱟᱸᱜᱟᱣᱱᱟ ᱡᱚᱢᱮᱞᱟᱭ᱾ ᱟᱢ ᱤᱧ ᱞᱮᱠᱟᱱ ᱱᱚᱨᱢᱟᱞ ᱦᱚᱲᱟᱜ ᱡᱚᱠᱷᱚᱱ ᱞᱚ ᱵᱮᱱᱟᱣ ᱨᱮᱱᱟᱜ ᱨᱟᱭᱤᱴ ᱥᱮ ᱟᱹᱭᱫᱟᱹᱨ ᱵᱟᱹᱱᱩᱜ ᱛᱟᱵᱚᱱᱟ, ᱢᱮᱱᱠᱷᱟᱱ ᱫᱤᱥᱚᱢ ᱨᱮ ᱡᱟᱦᱟᱸᱭ ᱢᱚᱱᱛᱨᱤ ᱠᱚ ᱞᱚ ᱠᱚ ᱵᱮᱱᱟᱣ ᱫᱟ, ᱩᱱᱤ ᱵᱟᱪᱷᱟᱣ ᱨᱮᱱᱟᱜ ᱨᱟᱭᱤᱴᱥ ᱫᱚ 100% ᱢᱮᱱᱟᱜ ᱛᱟᱵᱚᱱᱟ᱾ ᱡᱟᱦᱟᱸᱭ ᱦᱚᱲ ᱡᱩᱫᱤ ᱵᱷᱳᱴ ᱵᱟᱝᱵᱚᱱ ᱮᱢᱟ, ᱩᱱᱫᱚ ᱵᱟᱹᱲᱤᱡ ᱠᱮᱱᱰᱤᱰᱮᱴ ᱮ ᱡᱤᱛᱠᱟᱹᱨᱚᱜᱼᱟᱭ, 5 ᱥᱮᱨᱢᱟᱭ ᱥᱟᱥᱚᱱ ᱢᱮᱭᱟ, ᱪᱮᱫ ᱦᱚᱸ ᱵᱟᱢ ᱞᱟᱹᱭ ᱫᱟᱲᱮᱭᱟᱜᱼᱟ, ᱪᱮᱫᱟᱜ ᱥᱮ ᱟᱢᱟᱜ ᱵᱷᱟᱜᱽᱜᱚ ᱟᱢ ᱛᱮᱜᱮᱢ ᱚᱞ ᱟᱠᱟᱫ ᱛᱟᱢᱟ᱾ ᱟᱹᱰᱤ ᱦᱚᱲ ᱟᱨᱦᱚᱸ ᱱᱚᱝᱠᱟᱭ ᱜᱮᱭᱟ ᱠᱚ ᱡᱮ ᱚᱠᱟ ᱯᱟᱨᱴᱤ ᱦᱚᱸ ᱵᱟᱝ ᱠᱚ ᱠᱩᱥᱤᱭᱟᱜ ᱠᱟᱱᱟ, ᱚᱱᱟᱛᱮ ᱱᱚᱴᱟ ᱨᱮ ᱵᱷᱳᱴ ᱠᱚ ᱮᱢ ᱜᱮᱭᱟ᱾ ᱱᱚᱣᱟ ᱫᱚ ᱟᱨᱦᱚᱸ ᱟᱹᱰᱤ ᱢᱟᱨᱟᱝ ᱥᱴᱩᱯᱤᱰ ᱠᱟᱹᱢᱤ ᱠᱟᱱᱟ, ᱪᱮᱫᱟᱜ ᱥᱮ ᱵᱮᱯᱟᱨᱴᱟᱜ ᱱᱚᱝᱠᱟᱜ ᱠᱟᱱᱟ ᱡᱮ ᱟᱢᱟᱜ ᱢᱮᱫ ᱥᱟᱢᱟᱝ ᱨᱮ ᱟᱢᱟᱜ ᱚᱲᱟᱜ ᱨᱮ ᱥᱮᱸᱜᱮᱞ ᱫᱷᱚᱨᱟᱣ ᱠᱟᱱᱟ, ᱟᱢ ᱦᱚᱸ ᱵᱟᱢ ᱤᱲᱤᱡ ᱫᱟ ᱟᱨ ᱚᱲᱟᱜ ᱨᱮᱱ ᱮᱴᱟᱜ ᱦᱚᱲ ᱦᱚᱸ ᱵᱟᱢ ᱢᱮᱛᱟᱣ ᱠᱟᱱᱟ᱾ ᱵᱷᱳᱴ ᱵᱟᱝ ᱮᱢ ᱟᱨ ᱱᱚᱴᱟ ᱪᱤᱱᱦᱟᱹ ᱨᱮ ᱵᱷᱳᱴ ᱮᱢ ᱢᱟᱱᱮ ᱫᱚ ᱫᱤᱥᱚᱢ ᱨᱮᱱᱟᱜ ᱰᱮᱢᱳᱠᱨᱮᱥᱤ ᱡᱤᱭᱟᱹᱲ ᱫᱚᱦᱚ ᱨᱮ ᱟᱢᱟᱜ ᱠᱚᱱᱴᱨᱤᱵᱤᱭᱩᱥᱚᱱ ᱯᱩᱨᱟᱹ ᱡᱤᱨᱳ᱾ ᱢᱚᱱᱮ ᱛᱟᱵᱚᱱ ᱯᱮ ᱡᱮ ᱟᱵᱚ ᱠᱚ ᱚᱠᱚᱭ ᱦᱚᱸ ᱵᱷᱳᱴ ᱮᱢ ᱵᱟᱝᱵᱚᱱ ᱥᱮᱱ ᱞᱮᱱᱟ᱾ ᱮᱢᱚᱱ ᱢᱤᱫ ᱦᱚᱲᱮ ᱡᱤᱛᱠᱟᱹᱨ ᱠᱟᱛᱮ ᱱᱮᱛᱟ ᱢᱚᱱᱛᱨᱤ ᱵᱮᱱᱟᱣ ᱱᱟᱭ, ᱡᱟᱦᱟᱸᱭ ᱫᱚ ᱟᱵᱚ ᱥᱟᱱᱛᱟᱲ ᱦᱚᱲ ᱠᱚᱣᱟᱜ ᱮᱜᱮᱱᱥᱴ ᱨᱮ ᱟᱹᱱ ᱟᱹᱨᱤ ᱦᱚᱸᱭ ᱵᱮᱱᱟᱣ ᱥᱟᱹᱨᱤ ᱠᱮᱜᱼᱟ, ᱡᱟᱦᱟᱸ ᱞᱚ ᱫᱟᱨᱟᱭ ᱛᱮ ᱟᱵᱚᱣᱟᱜ ᱟᱹᱰᱤ ᱢᱟᱨᱟᱝ ᱯᱨᱚᱵᱞᱮᱢ ᱦᱩᱭ ᱫᱟᱲᱮᱭᱟᱜᱼᱟ᱾ ᱩᱱ ᱫᱚ ᱪᱮᱫ ᱦᱚᱸ ᱜᱮ ᱪᱤᱠᱟᱹ ᱛᱮᱱᱟᱜ ᱵᱟᱝ ᱛᱟᱦᱮᱱ ᱛᱟᱵᱚᱱᱟ᱾ ᱚᱱᱟᱛᱮ ᱟᱢᱟᱜ ᱤᱧᱟᱹᱜ ᱢᱤᱫᱴᱟᱝ ᱵᱷᱳᱴ ᱟᱹᱰᱤ ᱠᱷᱟᱱ ᱟᱹᱰᱤ ᱜᱮ ᱤᱢᱯᱚᱨᱴᱮᱱᱴ ᱜᱮᱭᱟ᱾ ᱡᱟᱦᱟᱸᱭ ᱦᱚᱲ ᱟᱢ ᱵᱟᱢ ᱠᱩᱥᱤᱭᱟᱭᱟ, ᱩᱱᱤ ᱡᱩᱫᱤ ᱟᱢᱮ ᱥᱟᱥᱚᱱ ᱢᱮᱭᱟ, ᱟᱢᱮᱢ ᱥᱟᱦᱟᱣ ᱞᱟᱦᱟᱣ ᱫᱟᱲᱮᱭᱟᱜᱼᱟ ᱛᱚ? ᱟᱨ ᱡᱩᱫᱤ ᱵᱟᱢ ᱥᱟᱦᱟᱣ ᱫᱟᱲᱮᱭᱟᱜ ᱠᱷᱟᱱ, ᱱᱮᱰᱟ ᱟᱠᱟᱱ ᱢᱟᱹᱦᱤᱛ ᱨᱮ ᱫᱤᱥᱚᱢ ᱨᱮᱱᱟᱜ ᱰᱮᱢᱳᱠᱨᱮᱥᱤ ᱵᱟᱧᱪᱟᱣ ᱥᱟᱶᱛᱮ ᱟᱢ ᱵᱟᱧᱪᱟᱣ ᱛᱟᱦᱮᱱ ᱞᱟᱹᱜᱤᱫ ᱵᱷᱳᱴ ᱮᱢ ᱫᱚ ᱟᱞᱚᱯᱮ ᱦᱤᱲᱤᱧ ᱛᱟᱵᱚᱱᱟ᱾ ᱥᱟᱶᱛᱮ ᱱᱚᱣᱟ ᱦᱚᱸ ᱩᱭᱦᱟᱹᱨ ᱫᱚᱦᱚ ᱠᱟᱜ ᱛᱟᱵᱚᱱ ᱯᱮ ᱡᱮ ᱢᱤᱫ ᱵᱳᱛᱚᱞ ᱯᱟᱹᱣᱨᱟᱹ ᱟᱨ ᱵᱟᱨ ᱠᱷᱟᱞᱟᱜ ᱡᱤᱞ ᱛᱮᱫᱚ ᱟᱯᱮᱭᱟᱜ ᱵᱷᱳᱴ ᱟᱞᱚᱯᱮ ᱟᱹᱠᱷᱨᱤᱧ ᱛᱟᱯᱮᱭᱟ, ᱪᱮᱫᱟᱜ ᱥᱮ ᱱᱩᱭ ᱞᱤᱰᱟᱨ ᱵᱷᱳᱴ ᱞᱟᱦᱟ ᱜᱮ ᱡᱚᱢ ᱦᱚᱪᱚ ᱯᱮᱭᱟᱭ, ᱵᱷᱳᱴ ᱨᱮ ᱡᱤᱛᱠᱟᱹᱨ ᱛᱟᱭᱚᱢ ᱫᱚᱭ ᱥᱟᱥᱚᱱ ᱢᱮᱭᱟ᱾ ᱚᱱᱟᱛᱮ ᱯᱟᱨᱴᱤ ᱧᱮᱞ ᱠᱟᱛᱮ ᱫᱚ ᱵᱟᱝ, ᱠᱮᱱᱰᱤᱰᱮᱴ ᱧᱮᱞ ᱠᱟᱛᱮ ᱵᱷᱳᱴ ᱮᱢ ᱛᱟᱵᱚᱱ ᱯᱮ, ᱡᱟᱦᱟᱸᱭ ᱫᱚ MP ᱵᱮᱱᱟᱣ ᱠᱟᱛᱮ ᱥᱟᱱᱛᱟᱲ ᱟᱛᱳ ᱨᱮᱱᱟᱜ ᱰᱮᱵᱷᱞᱚᱯᱢᱮᱱᱴ ᱮ ᱠᱚᱨᱟᱣ ᱫᱟᱲᱮᱭᱟᱜᱼᱟ, ᱥᱟᱶᱛᱮ ᱥᱟᱱᱛᱟᱞᱤ ᱮᱰᱩᱠᱮᱥᱚᱱ ᱨᱮᱱᱟᱜ ᱤᱱᱯᱷᱨᱟᱥᱴᱨᱟᱠᱪᱟᱨ ᱟᱨᱦᱚᱸᱭ ᱠᱮᱴᱮᱡ ᱫᱟᱲᱮᱭᱟᱜ ᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱱᱚᱣᱟ ᱵᱷᱤᱰᱤᱭᱳ ᱥᱮᱭᱟᱨ ᱠᱟᱛᱮ ᱡᱷᱚᱛᱚ ᱦᱚᱲ ᱵᱟᱰᱟᱭ ᱦᱚᱪᱚ ᱠᱚ ᱛᱟᱵᱚᱱ ᱯᱮ ᱡᱮ ᱵᱷᱳᱴ ᱮᱢ ᱛᱤᱱᱟᱹᱜ ᱤᱢᱯᱚᱨᱴᱮᱱᱴ ᱜᱮᱭᱟ᱾